ᱛᱚ ᱱᱤᱛᱚᱜ ᱱᱟᱦᱟᱜ ᱦᱮᱡ ᱠᱟᱱᱟᱞᱮ ᱵᱷᱤᱰᱤᱭᱳ ᱥᱩᱴ ᱞᱟᱹᱜᱤᱫ, ᱟᱨ ᱱᱩᱭ ᱦᱤᱨᱳ ᱛᱤᱧ ᱱᱩᱭ, ᱟᱨ ᱤᱧ ᱜᱮ ᱱᱟᱦᱟᱜ ᱰᱟᱭᱨᱮᱠᱴᱚᱨ ᱟᱨ ᱯᱨᱚᱰᱭᱩᱥᱟᱨ ᱟᱨ ᱪᱮᱞᱮ ᱠᱚ, ᱠᱮᱢᱮᱨᱟᱢᱮᱱ, ᱮᱰᱤᱴᱚᱨ, ᱡᱚᱛᱚ ᱠᱤᱪᱷᱩ ᱤᱧ ᱜᱮ ᱱᱟᱦᱟᱜ᱾ ᱟᱨ ᱱᱩᱭ ᱮᱠᱴᱚᱨ, ᱮᱠᱴᱚᱨ ᱠᱷᱟᱹᱞᱤ ᱮᱴᱟᱜᱤᱡ ᱠᱟᱱᱟᱭ᱾ ᱱᱩᱭ ᱮᱠᱴᱚᱨ ᱛᱤᱧ, ᱨᱟᱠᱮᱥ ᱦᱮᱢᱵᱨᱚᱢ, ᱴᱷᱤᱠ ᱟᱪᱷᱮ? ᱪᱮᱫ ᱛᱟᱢ ᱤᱭᱩᱴᱤᱭᱩᱵ ᱪᱮᱱᱮᱞ ᱨᱮᱱᱟᱜ ᱧᱩᱛᱩᱢ? ᱦᱮᱢᱵᱨᱚᱢ ᱚᱯᱷᱤᱥᱤᱭᱟᱞ᱾ ᱱᱩᱭ ᱫᱚ ᱦᱮᱢᱵᱨᱚᱢ ᱚᱯᱷᱤᱥᱤᱭᱟᱞ, ᱤᱭᱩᱴᱤᱭᱩᱵ ᱪᱮᱱᱮᱞ ᱰᱤᱥᱠᱨᱤᱯᱥᱚᱱ ᱨᱮ ᱮᱢ ᱠᱟᱜ ᱟᱹᱧ ᱱᱟᱦᱟᱜ, ᱦᱮᱸ ᱥᱮ? ᱴᱷᱤᱠ ᱜᱮᱭᱟ᱾ ᱛᱚ ᱛᱮᱦᱮᱧ ᱠᱷᱚᱱᱟᱜ ᱵᱷᱤᱰᱤᱭᱳ ᱵᱮᱱᱟᱣ ᱱᱟᱦᱟᱜ ᱥᱴᱟᱨᱴ ᱮᱭᱟᱞᱤᱧ, ᱦᱟᱯᱮ ᱱᱟᱦᱟᱜ ᱪᱮᱫ ᱞᱮᱠᱟ ᱵᱮᱱᱟᱣ ᱟᱨ ᱡᱩᱫᱤ ᱵᱮᱥ ᱛᱮ ᱱᱟᱜ ᱜᱟᱱ ᱠᱟᱱᱟ ᱥᱮ ᱵᱟᱝ ᱜᱟᱱ ᱠᱟᱱᱟ, ᱡᱚᱛᱚᱱᱟᱜ ᱟᱯᱞᱳᱰ ᱠᱟᱛᱮ ᱫᱮᱠᱷᱟᱣ ᱟᱵᱮᱱᱟᱞᱮ᱾ ᱟᱨ ᱟᱨᱚ ᱡᱩᱫᱤ ᱱᱤᱝᱠᱟᱹ ᱡᱩᱫᱤ ᱧᱮᱞ ᱥᱟᱱᱟ ᱯᱮᱭᱟ ᱱᱟᱦᱟᱜ, ᱱᱤᱝᱠᱟᱹᱱ ᱟᱞᱮᱭᱟᱜ ᱵᱷᱤᱰᱤᱭᱳ ᱠᱚ ᱱᱟᱦᱟᱜ, ᱛᱚ ᱥᱟᱵᱥᱠᱨᱟᱭᱤᱵ ᱛᱟᱵᱚᱱ ᱯᱮ ᱱᱟᱦᱟᱜ, ᱠᱩᱥᱤᱜ ᱠᱷᱟᱱᱮ ᱯᱮ, ᱵᱟᱝᱠᱷᱟᱱ ᱫᱚ ᱟᱞᱚ ᱯᱮ, ᱦᱳᱭ ᱥᱮ᱾ ᱟᱨ ᱱᱩᱭ ᱱᱟᱦᱟᱜ ᱮᱠᱴᱚᱨ ᱛᱟᱵᱚᱱ, ᱢᱟ ᱠᱟᱹᱡ ᱞᱟᱹᱭ ᱧᱚᱜ ᱵᱤᱱ ᱪᱮᱫ ᱞᱮᱠᱟ ᱢᱮᱱᱟᱜ ᱵᱤᱱᱟ? ᱟᱹᱞᱤᱧ ᱱᱟᱯᱟᱭ ᱜᱮ ᱢᱮᱱᱟᱜ ᱞᱤᱧᱟ᱾ ᱴᱷᱤᱠ ᱜᱮᱭᱟ, ᱱᱟᱯᱟᱭ ᱜᱮ ᱢᱮᱱᱟᱭᱟ ᱱᱟᱦᱟᱜ᱾ ᱱᱚᱜᱼᱚᱭ ᱫᱷᱩᱛᱤ ᱠᱚ ᱦᱚᱨᱚᱜ ᱜᱮᱭᱟᱭ, ᱟᱹᱰᱤ ᱛᱟᱜᱽᱲᱟ ᱧᱮᱞᱚᱜ ᱠᱟᱱᱟᱭ ᱥᱟᱫᱟ ᱫᱚᱛᱚ ᱨᱮ᱾ ᱛᱚ ᱪᱚᱞᱚ ᱛᱚᱵᱮ, ᱪᱮᱫ ᱞᱮᱠᱟ ᱱᱟᱦᱟᱜ ᱵᱮᱱᱟᱣ ᱮᱭᱟᱞᱤᱧ ᱟᱨ ᱫᱮᱠᱷᱟᱣ ᱯᱮᱭᱟᱞᱮ ᱱᱟᱦᱟᱜ, ᱢᱟᱱᱮ ᱚᱠᱟ ᱡᱟᱭᱜᱟ ᱞᱟᱝ ᱦᱮᱡ ᱠᱟᱱᱟ ᱞᱟᱹᱭ ᱟᱠᱚ ᱢᱮ ᱠᱟᱹᱡ᱾ ᱚᱱᱟ ᱫᱚ ᱯᱚᱨᱮ ᱫᱮᱠᱷᱟᱣ ᱟᱵᱮᱱᱟ, ᱱᱤᱛᱚᱜ ᱫᱚ ᱥᱩᱴ ᱥᱴᱟᱨᱴ ᱮᱭᱟᱞᱮ ᱱᱟᱦᱟᱜ, ᱦᱮᱸ ᱥᱮ? ᱛᱟᱦᱚᱞᱮ ᱛᱮᱦᱮᱧ ᱵᱷᱤᱰᱤᱭᱳ ᱠᱚ ᱥᱩᱴ ᱦᱩᱭ ᱠᱮᱜᱼᱟ ᱞᱤᱧ, ᱱᱚᱜᱼᱚᱭ ᱞᱟᱸᱜᱟ ᱟᱠᱟᱱᱟᱞᱤᱧ ᱱᱟᱦᱟᱜ, ᱢᱟᱱᱮ ᱤᱧ ᱞᱟᱸᱜᱟ ᱟᱠᱟᱱᱟᱹᱧ᱾ ᱟᱨ ᱦᱟᱹᱱᱤ ᱦᱤᱨᱳ ᱛᱟᱵᱚᱱ᱾ ᱚᱠᱚᱭ ᱦᱤᱨᱳ ᱛᱟᱵᱚᱱ? ᱱᱩᱭ, ᱱᱩᱭ᱾ ᱟᱢ ᱛᱚ ᱪᱟᱸᱫᱚ ᱧᱮᱞᱚᱜ ᱠᱟᱱᱟ᱾ ᱚ, ᱪᱟᱸᱫᱚ ᱧᱮᱞᱚᱜ ᱠᱟᱱᱟ᱾ ᱪᱮᱫ ᱧᱮᱞ ᱱᱟᱢ? ᱦᱤᱨᱳ ᱛᱟᱵᱚᱱ᱾ ᱧᱮᱞ ᱱᱟᱢ? ᱚ᱾ ᱦᱤᱨᱳ ᱩᱱᱤ ᱛᱟᱵᱚᱱ᱾ ᱟᱨ ᱱᱤᱛᱚᱜ ᱞᱟᱸᱜᱟᱭᱮᱱᱟᱞᱤᱧ, ᱥᱩᱴ ᱠᱮᱜᱼᱟ ᱞᱤᱧ᱾ ᱥᱩᱴ ᱱᱟ ᱦᱮᱡ ᱠᱟᱱᱟ ᱪᱮᱫ ᱞᱮᱠᱟ? ᱩᱵ ᱠᱚᱫᱚ ᱴᱷᱤᱠ ᱜᱮᱭᱟ ᱛᱚ? ᱴᱷᱤᱠ, ᱥᱮᱢᱯᱩ ᱠᱟᱹᱧ ᱩᱵ, ᱚᱱᱟ ᱠᱷᱟᱹᱛᱤᱨ ᱪᱮᱫ ᱞᱟᱹᱭᱟᱢ, ᱴᱷᱤᱠ ᱜᱮᱭᱟ᱾ ᱛᱚ ᱟᱹᱰᱤ ᱪᱮᱦᱨᱟ ᱱᱚᱛᱮ ᱨᱮ ᱦᱚᱭ ᱜᱮᱭᱟ, ᱟᱨ ᱱᱚᱛᱮ ᱤᱭᱟᱹ, ᱱᱚᱛᱮ ᱫᱚ ᱤᱭᱟᱹ ᱢᱮᱱᱟᱜᱼᱟ, ᱪᱮᱫ ᱞᱟᱹᱭ ᱠᱚ, ᱜᱟᱰᱟ ᱢᱮᱱᱟᱜᱼᱟ, ᱜᱟᱰᱟ ᱥᱩᱨ ᱥᱮᱫ ᱦᱮᱡ ᱠᱟᱱᱟᱞᱤᱧ᱾ ᱟᱹᱰᱤ ᱪᱮᱦᱨᱟ ᱡᱟᱭᱜᱟ ᱨᱮ ᱯᱮ ᱱᱟᱦᱟᱜ, ᱟᱨ ᱜᱟᱰᱟ ᱥᱩᱨ ᱥᱮᱫ ᱠᱟᱱᱟ ᱟᱞᱮ ᱚᱲᱟᱜ, ᱜᱟᱰᱟ ᱥᱩᱨ ᱜᱮ ᱚᱲᱟᱜ ᱛᱟᱞᱮ ᱢᱮᱱᱟᱜᱼᱟ ᱥᱮ, ᱛᱚ ᱜᱟᱰᱟ ᱥᱩᱨ ᱜᱮ ᱦᱮᱡ ᱠᱟᱱᱟᱞᱤᱧ᱾ ᱦᱟᱱᱛᱮ ᱯᱮᱭᱟ ᱦᱚᱲ ᱚᱱᱛᱮ ᱨᱮ ᱢᱮᱱᱟᱜ ᱠᱤᱱᱟ, ᱧᱮᱞ ᱞᱤᱧ ᱠᱟᱱᱟ ᱠᱚ ᱞᱮ ᱪᱤᱞᱤ ᱯᱟᱜᱽᱞᱟ ᱠᱚ᱾ ᱟᱨ ᱱᱚᱜᱼᱚᱭ ᱫᱷᱩᱛᱤ ᱠᱚ᱾ ᱫᱷᱩᱛᱤ ᱛᱟᱹᱞᱤᱧ ᱯᱩᱨᱟᱹ ᱥᱟᱜᱟᱫ ᱟᱠᱟᱱᱟ᱾ ᱢᱟᱱᱮ ᱫᱷᱩᱛᱤ ᱛᱟᱹᱞᱤᱧ ᱯᱩᱨᱟᱹ ᱥᱟᱜᱟᱫ ᱠᱟᱱᱟ ᱱᱚᱜᱼᱚᱭ᱾ ᱚᱡᱽᱨᱟ ᱟᱠᱟᱱᱟ᱾ ᱱᱚᱜᱼᱚᱭ ᱥᱟᱜᱟᱫ ᱠᱚ ᱧᱮᱞ ᱫᱟᱲᱮᱭᱟᱜ ᱠᱟᱱᱟ ᱯᱮ ᱪᱮᱫ ᱞᱮᱠᱟ? ᱚᱲᱟᱜ ᱛᱟᱞᱮ ᱫᱚ ᱦᱟᱱ ᱦᱟᱱᱛᱮ᱾ ᱪᱟᱵᱟ ᱟᱠᱟᱱᱟ ᱯᱮᱱᱴ ᱠᱚ ᱱᱟᱜ ᱤᱧ ᱜᱮ᱾ ᱦᱟᱯᱮ ᱪᱮᱥᱴᱟ ᱟᱠᱟᱱᱟ ᱞᱤᱧ ᱱᱟᱦᱟᱜ ᱟᱹᱰᱤ ᱪᱮᱦᱨᱟ ᱮᱠᱫᱚᱢ ᱦᱤᱨᱳ ᱵᱮᱱᱟᱣ ᱞᱟᱹᱜᱤᱫ᱾ ᱱᱩᱭ ᱦᱤᱨᱳ ᱜᱮ ᱛᱟᱞᱮᱭᱟ, ᱫᱟᱫᱟ ᱛᱟᱞᱮ᱾ ᱦᱟᱱᱛᱮ ᱫᱚ ᱜᱟᱰᱟ ᱧᱮᱞ ᱫᱟᱲᱮᱭᱟᱜ ᱠᱟᱱᱟ ᱯᱮ, ᱥᱩᱵᱚᱨᱱᱚ ᱨᱮᱠᱷᱟ᱾ ᱦᱮᱸ, ᱟᱹᱨᱩᱵ ᱞᱮᱠᱷᱟᱱ ᱜᱟᱱᱚᱜ ᱜᱮᱭᱟ᱾ ᱟᱹᱨᱩᱵ ᱞᱮᱠᱷᱟᱱ ᱫᱚ ᱜᱟᱱᱚᱜ ᱜᱮᱭᱟ᱾ ᱵᱟᱥ ᱱᱚᱛᱮ ᱨᱮ ᱱᱚᱜᱼᱚᱭ ᱟᱹᱰᱤ ᱪᱮᱦᱨᱟ ᱦᱚᱭ ᱜᱮ᱾ ᱚᱱᱛᱮ ᱫᱚ ᱢᱮᱱᱟᱜᱼᱟ ᱜᱟᱹᱞᱩᱰᱤ ᱰᱮᱢ, ᱟᱯᱮ ᱯᱮ ᱧᱮᱞ ᱫᱟᱲᱮᱭᱟᱜ ᱛᱟᱦᱮᱱᱟ ᱚᱱᱟ ᱰᱮᱢ᱾ ᱚᱱᱮ ᱠᱟᱹᱡ ᱠᱟᱹᱡ ᱧᱮᱞᱚᱜ ᱠᱟᱱᱟ ᱥᱮ, ᱚᱱᱟ ᱫᱚ ᱠᱟᱱᱟ ᱜᱟᱹᱞᱩᱰᱤ ᱰᱮᱢ᱾ ᱚᱱᱛᱮ ᱨᱮᱜᱮ ᱚᱲᱟᱜ ᱛᱤᱧ ᱱᱟᱦᱟᱜ᱾ ᱟᱨ ᱱᱚᱛᱮ ᱥᱩᱴ ᱦᱮᱡ ᱠᱟᱱᱟ ᱱᱚᱜᱼᱚ ᱱᱚᱛᱮ ᱨᱮ᱾ ᱱᱚᱜᱼᱚᱭ ᱱᱤᱭᱟᱹ ᱠᱚᱨᱮ ᱥᱩᱴ ᱠᱮᱜᱼᱟ ᱞᱤᱧ᱾ ᱟᱹᱰᱤ ᱪᱮᱦᱨᱟ ᱡᱟᱭᱜᱟ ᱠᱟᱱᱟ᱾ ᱠᱷᱟᱹᱞᱤ ᱥᱤᱛᱩᱝ ᱴᱟᱜ ᱵᱟᱹᱞᱤᱧ ᱧᱟᱢ ᱞᱮᱜᱼᱟ ᱞᱤᱧ, ᱟᱨ ᱥᱤᱛᱩᱝ ᱢᱟᱱᱮ ᱦᱮᱡ ᱦᱮᱡ ᱛᱮᱥᱮ ᱟᱹᱭᱩᱵ ᱵᱮᱲᱟᱭᱮᱱᱟ᱾ ᱛᱤᱱᱟᱹᱜ ᱥᱟᱰᱮᱭᱮᱱᱟ? 6ᱴᱟ ᱥᱟᱰᱮᱭᱮᱱᱟ᱾ ᱟᱨ ᱱᱚᱜᱼᱚᱭ ᱱᱟᱜ ᱚᱱᱟ ᱵᱩᱨᱩ ᱧᱮᱞ ᱫᱟᱲᱮᱭᱟᱜ ᱠᱟᱱᱟ ᱯᱮ, ᱚᱱᱟ ᱠᱷᱟᱹᱛᱤᱨ ᱱᱚᱛᱮ ᱱᱟᱜ ᱦᱮᱡ ᱠᱟᱱᱟᱞᱤᱧ᱾ ᱡᱟᱸᱜᱟ ᱠᱚ ᱟᱹᱨᱩᱵᱚᱜ ᱟᱹᱞᱤᱧ, ᱢᱮᱫᱦᱟ ᱠᱚ ᱯᱷᱟᱨᱪᱟᱜ ᱟᱹᱞᱤᱧ, ᱟᱨ ᱪᱟᱞᱟᱜ ᱟᱹᱞᱤᱧ ᱱᱟᱜ ᱚᱱᱛᱮ ᱠᱮᱱᱮᱞ ᱨᱮ᱾ ᱴᱷᱤᱠ ᱜᱮᱭᱟ, ᱱᱟᱜ ᱠᱮᱱᱮᱞ ᱨᱮ ᱟᱹᱨᱩᱵᱚᱜ ᱟᱹᱞᱤᱧ ᱱᱟᱜ᱾ ᱴᱷᱤᱠ ᱜᱮᱭᱟ, ᱛᱟᱦᱚᱞᱮ ᱱᱤᱝᱠᱟᱹ ᱜᱮ᱾ ᱪᱚᱞᱚ, ᱱᱤᱛᱚᱜ ᱢᱟ ᱪᱟᱞᱟᱜ ᱠᱟᱱᱟᱞᱮ ᱚᱲᱟᱜ ᱥᱮᱫ, ᱟᱨ ᱟᱨᱚ ᱡᱩᱫᱤ ᱥᱩᱴ ᱠᱷᱟᱱ ᱞᱮ ᱱᱟᱜ ᱫᱮᱠᱷᱟᱣ ᱟᱯᱮᱭᱟᱞᱮ ᱱᱟᱜ᱾ ᱛᱚ ᱢᱟ ᱛᱚᱵᱮ᱾ ᱡᱚᱛᱚ ᱠᱚᱜᱮ ᱥᱟᱹᱜᱩᱱ ᱫᱟᱨᱟᱢ᱾ ᱥᱟᱹᱜᱩᱱ? ᱪᱮᱫ ᱞᱟᱹᱭᱟ ᱠᱚ? ᱥᱟᱹᱜᱩᱱ ᱫᱟᱨᱟᱢ᱾ ᱮᱱᱛᱮ ᱢᱚᱱᱮ ᱛᱤᱧ ᱫᱚᱢ ᱨᱟᱹᱯᱩᱫᱮ᱾